ᱠᱨᱳᱢ ᱵᱨᱟᱣᱡᱟᱨ ᱵᱚᱱ ᱳᱯᱮᱱ ᱢᱟ᱾ ᱱᱚᱣᱟ ᱳᱯᱮᱱ ᱛᱟᱭᱚᱢ ᱱᱚᱝᱠᱟᱱ ᱯᱮᱡᱽ ᱦᱤᱡᱩᱜᱼᱟ᱾ ᱱᱚᱣᱟ ᱯᱮᱡᱽ ᱨᱮ ᱥᱟᱨᱪ ᱢᱟᱵᱚᱱ labour.odisha.government.in᱾ ᱱᱚᱣᱟ ᱛᱟᱨᱟ ᱱᱚᱜᱼᱚᱭ ᱢᱟᱲᱟᱝ ᱠᱷᱚᱱ ᱞᱤᱧ ᱥᱟᱨᱪ ᱞᱮᱜᱼᱟ, ᱚᱱᱟᱛᱮ ᱱᱚᱰᱮ ᱦᱮᱡ ᱮᱱᱟ᱾ ᱥᱟᱨᱪ ᱢᱟᱵᱚᱱ labour.odisha.government.in᱾ ᱤᱱᱟᱹ ᱛᱟᱭᱚᱢ ᱱᱚᱜᱼᱚ ᱱᱚᱝᱠᱟᱱ ᱯᱮᱡᱽ ᱨᱮᱵᱚᱱ ᱥᱮᱴᱮᱨᱚᱜᱼᱟ᱾ ᱱᱚᱣᱟ ᱯᱮᱡᱽ ᱨᱮᱵᱚᱱ ᱥᱮᱴᱮᱨᱮᱱ ᱯᱚᱨᱮ ᱱᱚᱰᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ home, object, directory, service, activities, ᱱᱚᱜᱼᱚ ᱱᱚᱝᱠᱟᱱᱟᱜ ᱚᱯᱥᱚᱱ ᱢᱮᱱᱟᱜᱼᱟ ᱟᱹᱱᱤᱡ᱾ ᱚᱱᱟ ᱚᱯᱥᱚᱱ ᱠᱷᱚᱱ ᱱᱚᱣᱟ ᱚᱵᱡᱮᱠᱴᱤᱵᱷ ᱨᱮᱵᱚᱱ ᱠᱞᱤᱠ ᱢᱟ᱾ ᱚᱵᱡᱮᱠᱴᱤᱵᱷ ᱨᱮ ᱠᱞᱤᱠ ᱯᱚᱨᱮ ᱱᱚᱜᱼᱚ ᱱᱚᱝᱠᱟᱱ ᱯᱮᱡᱽ ᱦᱤᱡᱩᱜᱼᱟ᱾ ᱱᱚᱣᱟ ᱯᱮᱡᱽ ᱦᱮᱡ ᱛᱟᱭᱚᱢ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ ᱰᱟᱭᱨᱮᱠᱴᱚᱨᱤ᱾ ᱱᱚᱣᱟ ᱰᱟᱭᱨᱮᱠᱴᱚᱨᱤ ᱞᱟᱛᱟᱨ ᱨᱮ ᱢᱮᱱᱟᱜᱼᱟ ᱥᱴᱮᱴ ᱞᱮᱵᱮᱞ ᱰᱟᱭᱨᱮᱠᱴᱚᱨᱤ, ᱚᱱᱟ ᱞᱟᱛᱟᱨ ᱨᱮ ᱢᱮᱱᱟᱜᱼᱟ Odisha Building and Other Construction Worker Welfare Board᱾ ᱱᱚᱰᱮ ᱵᱚᱱ ᱠᱞᱤᱠ ᱢᱟ᱾ ᱥᱮᱠᱮᱱᱰᱟᱜ ᱚᱯᱥᱚᱱ ᱨᱮ ᱠᱞᱤᱠ ᱛᱟᱭᱚᱢ ᱱᱚᱜᱼᱚ ᱱᱚᱝᱠᱟᱱ ᱯᱮᱡᱽ ᱵᱚᱱ ᱥᱮᱴᱮᱨᱚᱜᱼᱟ᱾ ᱱᱚᱣᱟ ᱯᱮᱡᱽ ᱨᱮ ᱦᱮᱡ ᱛᱟᱭᱚᱢ ᱪᱟᱞᱟᱜ ᱢᱟᱵᱚᱱ, ᱟᱹᱰᱤᱜᱟᱱ ᱚᱯᱥᱚᱱ ᱱᱚᱝᱠᱟ ᱜᱮ ᱢᱮᱱᱟᱜ ᱟᱹᱱᱤᱡ᱾ ᱟᱵᱚ ᱵᱚᱱ ᱪᱟᱞᱟᱜ ᱢᱟ ᱥᱤᱫᱷᱟᱹ ᱨᱤᱯᱳᱨᱴ ᱨᱮᱵᱚᱱ ᱪᱟᱞᱟᱜ ᱢᱟ᱾ ᱨᱤᱯᱳᱨᱴ ᱨᱮ ᱥᱮᱱ ᱠᱟᱛᱮᱫ ᱠᱞᱤᱠ ᱢᱟᱵᱚᱱ᱾ ᱠᱞᱤᱠ ᱛᱟᱭᱚᱢ ᱱᱚᱝᱠᱟᱱ ᱚᱯᱥᱚᱱ ᱦᱤᱡᱩᱜᱼᱟ᱾ ᱱᱚᱣᱟ ᱯᱮᱡᱽ ᱨᱮᱵᱚᱱ ᱥᱮᱴᱮᱨᱚᱜᱼᱟ᱾ ᱱᱚᱣᱟ ᱯᱮᱡᱽ ᱥᱮᱴᱮᱨ ᱯᱚᱨᱮ ᱱᱚᱰᱮ ᱟᱹᱰᱤᱜᱟᱱ ᱧᱮᱞᱮᱫ ᱜᱮᱭᱟ ᱵᱚᱱ, ᱟᱹᱰᱤ ᱞᱮᱠᱟᱱ ᱚᱯᱥᱚᱱᱮ ᱮᱢ ᱟᱠᱟᱫᱼᱟ᱾ ᱱᱚᱣᱟ ᱚᱯᱥᱚᱱ ᱠᱷᱚᱱ ᱱᱚᱜᱼᱚᱭ ᱯᱩᱭᱞᱩ ᱨᱮ ᱡᱟᱦᱟᱸᱭ ᱮᱢ ᱟᱠᱟᱫᱼᱟ ᱨᱤᱯᱳᱨᱴ ᱚᱱ ᱵᱮᱱᱤᱯᱷᱤᱥᱤᱭᱟᱨᱤ, ᱱᱚᱰᱮ ᱵᱚᱱ ᱠᱞᱤᱠ ᱢᱟ᱾ ᱠᱞᱤᱠ ᱛᱟᱭᱱᱚᱢ ᱱᱚᱜᱼᱚᱭ ᱛᱟᱨᱟ ᱧᱮᱞ ᱠᱮᱜᱼᱟ ᱵᱚᱱ ᱥᱤᱨᱤᱭᱟᱞ ᱱᱚᱢᱵᱚᱨ ᱦᱮᱡ ᱮᱱᱟ, ᱰᱤᱥᱴᱨᱤᱠᱴ ᱱᱮᱢ ᱦᱮᱡ ᱮᱱᱟ, ᱱᱚᱢᱵᱚᱨ ᱚᱯᱷ ᱵᱮᱱᱤᱯᱷᱤᱥᱤᱭᱟᱨᱤᱡᱽ ᱦᱮᱡ ᱮᱱᱟ᱾ ᱱᱤᱛᱚᱜ ᱧᱮᱞ ᱵᱚᱱ ᱟᱵᱚᱣᱟᱜ ᱰᱤᱥᱴᱨᱤᱠᱴ ᱵᱚᱱ ᱥᱤᱞᱮᱠᱴ ᱢᱟ᱾ ᱥᱤᱞᱮᱠᱴ ᱫᱚ ᱱᱚᱝᱠᱟ, ᱱᱚᱜᱼᱚᱭ ᱛᱟᱨᱟ ᱧᱮᱞᱮᱫᱼᱟ ᱵᱚᱱ ᱟᱨᱟᱜ ᱜᱮ ᱢᱤᱫᱴᱮᱱ ᱥᱚᱝᱠᱷᱭᱟᱭ ᱮᱢ ᱟᱠᱟᱫᱼᱟ᱾ ᱱᱚᱣᱟ ᱥᱚᱝᱠᱷᱭᱟ ᱨᱮᱵᱚᱱ ᱠᱞᱤᱠ ᱢᱟ᱾ ᱟᱵᱚᱣᱟᱜ ᱰᱤᱥᱴᱨᱤᱠᱴ ᱚᱠᱟ ᱠᱟᱱᱟ? ᱟᱹᱞᱤᱧᱟᱜ ᱰᱤᱥᱴᱨᱤᱠᱴ ᱦᱩᱭᱩᱜ ᱠᱟᱱᱟ ᱢᱚᱭᱩᱨᱵᱷᱚᱸᱡᱽ᱾ ᱠᱷᱟᱱ ᱢᱚᱭᱩᱨᱵᱷᱚᱸᱡᱽ ᱢᱮᱱᱟᱜᱼᱟ ᱱᱚᱰᱮ 22 ᱨᱮ᱾ 22 ᱨᱮ ᱢᱮᱱᱟᱜ ᱠᱷᱟᱱ ᱟᱹᱞᱤᱧ ᱱᱚᱰᱮ ᱞᱤᱧ ᱠᱞᱤᱠᱮᱜᱼᱟ ᱢᱚᱭᱩᱨᱵᱷᱚᱸᱡᱽ ᱨᱮ᱾ ᱱᱚᱣᱟ ᱟᱨᱟᱜ ᱥᱚᱝᱠᱷᱭᱟ ᱨᱮᱞᱤᱧ ᱠᱞᱤᱠᱮᱜᱼᱟ᱾ ᱱᱚᱣᱟ ᱛᱟᱨᱟ ᱵᱚᱱ ᱧᱮᱞ ᱴᱷᱤᱠᱟᱹ ᱧᱮᱞᱮᱫ ᱜᱮᱭᱟ, ᱱᱚᱰᱮ ᱞᱤᱧ ᱠᱞᱤᱠᱮᱜᱼᱟ᱾ ᱠᱞᱤᱠ ᱛᱟᱭᱱᱚᱢ ᱱᱚᱜᱼᱚᱭ ᱛᱚᱨᱟ ᱦᱮᱡ ᱮᱱᱟ ᱱᱚᱣᱟ ᱞᱤᱥᱴ, ᱡᱟᱦᱟᱸ ᱠᱤ ᱡᱟᱦᱟᱸᱭᱟᱜ ᱞᱤᱥᱴ ᱢᱮᱱᱟᱜᱼᱟ, ᱱᱚᱜᱼᱚᱭ ᱯᱩᱭᱥᱟᱹ ᱡᱟᱦᱟᱸᱭ ᱵᱚᱱ ᱧᱟᱢᱟ ᱩᱱᱠᱩᱣᱟᱜ ᱞᱤᱥᱴ ᱱᱚᱰᱮ ᱢᱮᱱᱟᱜᱼᱟ᱾ ᱱᱚᱰᱮ ᱢᱮᱱᱟᱭᱟ 3 ᱱᱚᱢᱵᱚᱨ ᱨᱮ ᱨᱟᱢᱮᱥᱣᱚᱨ ᱢᱩᱨᱢᱩ᱾ ᱟᱹᱛᱩ ᱛᱟᱹᱠᱤᱱ ᱫᱚ ᱦᱩᱭᱩᱜ ᱠᱟᱱᱟ, ᱱᱚᱜᱼᱚᱭ ᱯᱩᱨᱟᱹ ᱰᱤᱴᱮᱞᱥ ᱱᱚᱰᱮ ᱚᱞ ᱟᱠᱟᱫᱼᱟᱭ᱾ ᱟᱹᱠᱤᱱᱟᱜ ᱱᱚᱜᱼᱚᱭ ᱨᱮᱡᱤᱥᱴᱨᱮᱥᱚᱱ ᱱᱚᱢᱵᱚᱨ ᱢᱮᱱᱟᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ registration number, date of birth, ᱱᱚᱰᱮ ᱟᱰᱨᱮᱥ ᱢᱮᱱᱟᱜᱼᱟ, ᱱᱚᱰᱮ ᱰᱮᱴ ᱚᱯᱷ ᱨᱮᱡᱤᱥᱴᱨᱮᱥᱚᱱ ᱢᱮᱱᱟᱜᱼᱟ, ᱮᱥᱴᱟᱵᱞᱤᱥᱢᱮᱱᱴ ᱱᱮᱢ, ᱱᱚᱣᱟ ᱡᱮᱛᱮᱭᱟᱜ ᱜᱮ ᱱᱚᱰᱮ ᱰᱤᱴᱮᱞᱥ ᱵᱚᱱ ᱧᱮᱞ ᱫᱟᱲᱮᱭᱟᱜᱼᱟ᱾ ᱡᱩᱫᱤ ᱟᱵᱚ ᱱᱚᱰᱮ ᱰᱤᱴᱮᱞᱥ ᱧᱮᱞ ᱥᱟᱱᱟᱭᱮᱫ ᱵᱚᱱᱟ ᱡᱟᱦᱟᱸᱭᱟᱜ, ᱫᱷᱚᱨᱟ ᱡᱮ ᱱᱚᱜᱼᱚᱭ ᱨᱟᱢᱮᱥᱣᱚᱨ ᱢᱩᱨᱢᱩ, ᱱᱩᱭᱟᱜ ᱡᱩᱫᱤ ᱰᱤᱴᱮᱞᱥ ᱵᱚᱱ ᱧᱮᱞ ᱠᱷᱟᱱ ᱫᱚ ᱱᱚᱰᱮ ᱱᱚᱣᱟ ᱟᱡᱟᱜ ᱨᱮᱡᱤᱥᱴᱨᱮᱥᱚᱱ ᱱᱚᱢᱵᱚᱨ ᱨᱮᱵᱚᱱ ᱠᱞᱤᱠ ᱢᱟ᱾ ᱤᱱᱟᱹ ᱛᱟᱭᱚᱢ ᱱᱚᱜᱼᱚ ᱱᱚᱝᱠᱟ ᱦᱤᱡᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱯᱩᱨᱟᱹ ᱟᱡᱟᱜ ᱯᱩᱨᱟᱹ ᱰᱤᱴᱮᱞᱥ ᱦᱮᱡ ᱮᱱᱟ ᱱᱚᱰᱮ᱾ ᱟᱨ ᱡᱟᱦᱟᱸᱭ ᱠᱚᱣᱟᱜ ᱞᱮᱵᱚᱨ ᱠᱟᱨᱰ ᱟᱫ ᱠᱚᱜᱼᱟ, ᱱᱚᱣᱟ ᱥᱠᱨᱤᱱᱥᱚᱴ ᱵᱚᱱ ᱤᱫᱤ ᱢᱟ, ᱱᱚᱣᱟ ᱵᱚᱱ ᱤᱫᱤᱭᱟ᱾ ᱟᱨ ᱤᱱᱟᱹ ᱛᱟᱭᱱᱚᱢ ᱱᱚᱜᱼᱚ ᱱᱚᱣᱟ ᱡᱟᱦᱟᱸ ᱯᱮᱡᱽ ᱨᱮ ᱟᱹᱠᱤᱱᱟᱜ ᱞᱤᱥᱴ ᱛᱟᱦᱮᱱᱟ, ᱟᱯᱮᱭᱟᱜ ᱞᱤᱥᱴ ᱛᱟᱦᱮᱱᱟ, ᱚᱱᱟ ᱯᱮᱡᱽ ᱨᱮᱱᱟᱜ ᱥᱠᱨᱤᱱᱥᱚᱴ ᱤᱫᱤ ᱠᱟᱛᱮᱫ ᱟᱨ ᱵᱮᱝᱠ ᱯᱟᱥᱵᱩᱠ ᱥᱟᱶᱛᱮ ᱟᱫᱷᱟᱨ ᱠᱟᱨᱰ ᱤᱫᱤ ᱠᱟᱛᱮᱫ ᱵᱚᱱ ᱥᱮᱱᱚᱜ ᱢᱟ ᱡᱟᱦᱟᱸ ᱨᱮ ᱯᱩᱭᱥᱟᱹ ᱠᱚ ᱮᱢᱚᱜ ᱠᱟᱱᱟ᱾ ᱡᱩᱫᱤ ᱱᱚᱣᱟ ᱯᱮᱡᱽ ᱨᱮ ᱟᱵᱚᱣᱟᱜ ᱞᱤᱥᱴ ᱵᱟᱹᱱᱩᱜ ᱟᱹᱱᱤᱡ, ᱮᱱᱠᱷᱟᱱ ᱱᱮᱠᱥᱴ ᱯᱮᱡᱽ ᱥᱮᱱᱚᱜ ᱞᱟᱹᱜᱤᱫ ᱱᱚᱜᱼᱚ ᱱᱚᱰᱮ ᱢᱮᱱᱟᱜᱼᱟ, ᱱᱚᱜᱼᱚᱭ ᱛᱚᱨᱟ ᱚᱯᱥᱚᱱ ᱵᱚᱱ ᱧᱮᱞ ᱫᱟᱲᱮᱭᱟᱜ ᱠᱟᱱ ᱜᱮᱭᱟ, ᱱᱚᱢᱵᱚᱨ 2 ᱚᱞ ᱟᱠᱟᱫᱼᱟ, ᱱᱚᱰᱮ ᱵᱚᱱ ᱠᱞᱤᱠ ᱢᱟ᱾ ᱠᱞᱤᱠ ᱞᱮᱠᱷᱟᱱ ᱜᱮ ᱱᱮᱠᱥᱴ ᱯᱮᱡᱽ ᱵᱚᱱ ᱦᱤᱡᱩᱜᱼᱟ᱾ ᱱᱮᱠᱥᱴ ᱯᱮᱡᱽ ᱨᱮ ᱡᱩᱫᱤ ᱟᱨᱦᱚᱸ ᱵᱟᱹᱱᱩᱜ ᱜᱮᱭᱟ, ᱮᱱᱠᱷᱟᱱ ᱱᱚᱜᱼᱚᱭ 3 ᱧᱮᱞᱚᱜ ᱠᱟᱱᱟ, ᱱᱚᱣᱟ 3 ᱱᱚᱢᱵᱚᱨ ᱨᱮᱵᱚᱱ ᱠᱞᱤᱠ ᱢᱟ᱾ ᱚᱱᱠᱟᱛᱮ ᱧᱮᱞ ᱤᱫᱤ ᱠᱮᱜᱼᱟ ᱵᱚᱱ ᱛᱤᱱᱟᱹᱜ, ᱡᱩᱫᱤ ᱱᱚᱣᱟ ᱯᱮᱡᱽ ᱨᱮᱦᱚᱸ ᱟᱨᱦᱚᱸ ᱵᱟᱹᱱᱩᱜ ᱛᱟᱵᱚᱱᱟ ᱞᱤᱥᱴ, ᱮᱱᱠᱷᱟᱱ ᱱᱮᱠᱥᱴ ᱯᱮᱡᱽ ᱞᱟᱹᱜᱤᱫ ᱱᱚᱰᱮ ᱵᱚᱱ ᱪᱟᱞᱟᱜ ᱢᱟ᱾ ᱱᱚᱝᱠᱟ ᱱᱚᱝᱠᱟᱛᱮ ᱧᱮᱞ ᱤᱫᱤᱭᱟᱵᱚᱱ ᱟᱵᱚᱣᱟᱜ ᱞᱤᱥᱴ ᱚᱠᱟᱨᱮ ᱢᱮᱱᱟᱜ ᱟᱹᱱᱤᱡ᱾ ᱟᱹᱞᱤᱧᱟᱜ ᱟᱥᱟ ᱯᱟᱞᱮᱱ ᱯᱮ ᱴᱷᱤᱠᱟᱹ ᱠᱮᱫ ᱜᱮᱭᱟ᱾ ᱟᱨ ᱡᱩᱫᱤ ᱚᱠᱟᱨᱮ ᱵᱟᱯᱮ ᱴᱷᱤᱠᱟᱹ ᱫᱟᱲᱮᱭᱟᱜ ᱛᱟᱵᱚᱱᱟ, ᱵᱟᱯᱮ ᱵᱩᱡᱷᱟᱹᱣ ᱫᱟᱲᱮᱭᱟᱜ ᱛᱟᱵᱚᱱᱟ, ᱨᱤᱵᱷᱤᱭᱩ ᱠᱟᱛᱮᱫ ᱦᱚᱸᱯᱮ ᱧᱮᱞ ᱫᱟᱲᱮᱭᱟᱜ ᱛᱟᱵᱚᱱᱟ ᱟᱹᱞᱤᱧᱟᱜ ᱵᱷᱤᱰᱤᱭᱳ᱾ ᱚᱠᱚᱭᱟᱜ ᱱᱚᱣᱟ ᱞᱤᱥᱴ ᱨᱮ ᱵᱟᱹᱱᱩᱜ ᱟᱹᱱᱤᱡ, ᱩᱱᱠᱩ ᱦᱚᱸ ᱧᱟᱢ ᱜᱮᱭᱟ ᱠᱚ᱾ ᱚᱠᱚᱭ ᱦᱚᱸ ᱱᱟᱜ ᱵᱟᱵᱚᱱ ᱵᱟᱫᱚᱜᱼᱟ ᱡᱟᱦᱟᱸᱭᱟᱜ ᱞᱮᱵᱚᱨ ᱠᱟᱨᱰ ᱢᱮᱱᱟᱜ ᱟᱹᱱᱤᱡ᱾ ᱡᱚᱛᱚ ᱦᱚᱲ ᱜᱮᱵᱚᱱ ᱧᱟᱢᱟ᱾ ᱩᱱᱠᱩ ᱫᱚ ᱛᱟᱭᱱᱚᱢ ᱛᱮᱦᱚᱸ ᱠᱚ ᱧᱟᱢᱟ ᱱᱟᱦᱟᱜ ᱱᱤᱭᱟᱹ ᱯᱚᱨᱮ᱾ ᱱᱩᱠᱩ ᱧᱟᱢ ᱪᱟᱵᱟ ᱯᱚᱨᱮ ᱩᱱᱠᱩ ᱫᱚ ᱰᱟᱭᱨᱮᱠᱴ ᱟᱠᱚᱣᱟᱜ ᱮᱠᱟᱣᱩᱱᱴ ᱛᱮ ᱦᱤᱡᱩᱜᱼᱟ᱾ ᱢᱟ ᱛᱚᱵᱮ ᱠᱷᱟᱱ ᱱᱤᱝᱠᱟᱹ ᱜᱮ, ᱡᱚᱦᱟᱨ᱾